রান্না হবে। ᱥᱟᱱᱟᱢ ᱠᱚ ᱡᱚᱦᱟᱨ ᱜᱮ, ᱟᱨ ᱟᱵᱚᱣᱟᱜ ᱥᱮ ᱟᱯᱱᱟᱨᱟᱜ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱜᱟᱛᱮ ᱠᱚ, ᱛᱮᱦᱮᱧ ᱫᱚ ᱵᱟᱡᱟᱨ ᱪᱟᱞᱟᱣ ᱦᱩᱭ ᱞᱮᱱᱟ ᱟᱨ ᱟᱹᱰᱤ ᱞᱮᱴ ᱠᱟᱛᱮ ᱜᱮ ᱨᱩᱣᱟᱹᱲ ᱦᱩᱭᱱᱟ, ᱢᱚᱴᱟᱢᱩᱴᱤ 1:30 ᱥᱚᱢᱚᱭ ᱨᱩᱣᱟᱹᱲ ᱦᱩᱭᱱᱟ᱾ ᱟᱨ ᱱᱚᱜᱼᱚᱭ ᱱᱤᱛᱚᱜ ᱯᱟᱭᱨᱟ ᱵᱟᱲᱟ ᱠᱟᱛᱮ ᱱᱤᱛᱚᱜ ᱵᱞᱚᱜ ᱥᱴᱟᱨᱴ ᱦᱩᱭ ᱠᱟᱱᱟ᱾ ᱛᱚ ᱵᱟᱡᱟᱨ ᱠᱷᱚᱱ ᱪᱮᱫ ᱪᱮᱫ ᱦᱟᱛᱟᱣ ᱟᱹᱜᱩ ᱦᱩᱭᱱᱟ, ᱛᱚᱠᱷᱚᱱ ᱢᱟ ᱵᱞᱚᱜ ᱵᱟᱹᱧ ᱵᱮᱱᱟᱣ ᱫᱟᱲᱮᱭᱟᱫᱟ᱾ ᱛᱚ ᱱᱤᱛᱚᱜ ᱤᱧ ᱩᱫᱩᱜ ᱯᱮ ᱠᱟᱱᱟ ᱪᱮᱫ ᱪᱮᱫ ᱦᱟᱛᱟᱣ ᱟᱹᱜᱩ ᱦᱩᱭᱱᱟ᱾ ᱛᱚ ᱪᱚ ᱛᱚᱵᱮ ᱵᱚᱱ ᱧᱮᱞ ᱞᱮᱜᱮ ᱪᱮᱫ ᱪᱮᱫ ᱦᱟᱛᱟᱣ ᱟᱹᱜᱩ ᱦᱩᱭᱱᱟ᱾ ᱛᱚ ᱜᱟᱛᱮ ᱠᱚ, ᱱᱚᱜᱼᱚᱭ ᱯᱮ ᱧᱮᱞ ᱮᱫᱟ, ᱱᱚᱜᱼᱚᱭ ᱟᱭᱢᱟ ᱩᱛᱟᱹᱨ ᱜᱮ ᱥᱟᱹᱲᱤ ᱦᱟᱛᱟᱣ ᱦᱩᱭ ᱠᱟᱱᱟ᱾ ᱱᱚᱜᱼᱚᱭ ᱢᱤᱫᱴᱟᱝ, ᱵᱟᱨᱭᱟ, ᱯᱮᱭᱟ, ᱯᱮᱭᱟ ᱥᱟᱹᱲᱤ ᱦᱟᱛᱟᱣ ᱦᱩᱭ ᱠᱟᱱᱟ᱾ ᱛᱚ ᱟᱨ ᱦᱚᱸ ᱚᱸᱰᱮ ᱢᱤᱫᱴᱟᱝ ᱱᱚᱜᱼᱚᱭ ᱫᱷᱩᱛᱤ ᱢᱮᱱᱟᱜᱼᱟ᱾ ᱛᱚ ᱱᱚᱜᱼᱚᱭ ᱢᱤᱫᱴᱟᱝ, ᱟᱨ ᱱᱚᱣᱟᱴᱟᱝ ᱨᱮᱦᱚᱸ ᱢᱮᱱᱟᱜ ᱯᱮ ᱧᱮᱞᱮᱫ ᱜᱮᱭᱟ᱾ ᱛᱚ ᱱᱚᱜᱼᱚᱭ ᱠᱚ ᱯᱮ ᱧᱮᱞᱮᱫ ᱜᱮᱭᱟ, ᱟᱭᱢᱟ ᱩᱛᱟᱹᱨ ᱜᱮ ᱦᱟᱛᱟᱣ ᱟᱹᱜᱩ ᱦᱩᱭ ᱠᱟᱱᱟ᱾ ᱛᱚ ᱜᱷᱟᱴ ᱢᱮᱱᱟᱜᱼᱟ, ᱚᱱᱟ ᱦᱚᱛᱮᱡ ᱛᱮ ᱱᱤᱱᱟᱹᱜ ᱜᱟᱱ ᱦᱟᱛᱟᱣ ᱟᱹᱜᱩ ᱦᱩᱭ ᱠᱟᱱᱟ᱾ ᱛᱚ ᱱᱚᱜᱼᱚᱭ ᱯᱮ ᱧᱮᱞᱮᱫ ᱜᱮᱭᱟ᱾ ᱦᱳᱭ, ᱦᱳᱭ, ᱵᱟᱪᱷᱟ ᱢᱮᱢ ᱠᱩᱥᱤᱭᱟᱜ ᱠᱟᱱᱟ? ᱦᱮᱸ, ᱪᱟᱜ ᱵᱟᱝ᱾ ᱦᱮᱸ? ᱦᱮᱸ᱾ ᱠᱩᱥᱤᱭᱟᱜ᱾ ᱩᱱᱤ ᱫᱚ ᱠᱚᱭᱮᱜ ᱠᱟᱱᱟ ᱨᱚᱝᱜᱤᱱᱟᱜ ᱫᱚ᱾ ᱨᱚᱝᱜᱤᱱᱟᱜ? ᱛᱚ ᱜᱚᱰᱚ ᱵᱟᱪᱷᱟᱣ ᱠᱟᱫᱟ᱾ ᱜᱚᱰᱚ ᱜᱮ ᱵᱟᱪᱷᱟᱣ ᱠᱟᱫᱟ ᱚᱱᱟ ᱠᱚ᱾ ᱡᱚᱛᱚ᱾ ᱛᱤᱱᱟᱹᱜ ᱜᱟᱱ? ᱱᱚᱣᱟ ᱫᱚ ᱤᱧ ᱞᱟᱹᱜᱤᱫ ᱠᱟᱱᱟ, ᱢᱟᱥᱮ ᱧᱮᱞ ᱢᱮᱥᱮ, ᱡᱩᱛᱩᱜ ᱛᱤᱧᱟ ᱱᱚᱣᱟ? ᱚᱱᱟᱜᱮ 100 ᱴᱟᱠᱟ ᱫᱟᱢ᱾ ᱱᱚᱣᱟ 100 ᱴᱟᱠᱟ ᱫᱟᱢ᱾ ᱡᱩᱛᱩᱜ ᱛᱟᱢᱟ᱾ ᱡᱩᱛᱩᱜ ᱛᱤᱧᱟ? ᱦᱮᱸ᱾ ᱱᱚᱣᱟ? ᱵᱚᱦᱚᱜ ᱨᱚᱝ᱾ ᱤᱧ ᱱᱚᱝᱠᱟᱱᱟᱜ ᱜᱮ ᱵᱮᱥᱤᱧ ᱦᱟᱛᱟᱣ ᱛᱟᱦᱮᱱᱟ᱾ ᱱᱚᱝᱠᱟᱱᱟᱜ ᱨᱚᱝ ᱜᱮ, ᱦᱟᱱᱟᱴᱟᱝ ᱦᱚᱸ ᱱᱚᱝᱠᱟ ᱧᱚᱜ ᱜᱮ ᱜᱮᱧᱡᱤ ᱛᱤᱧ᱾ ᱱᱚᱣᱟ ᱦᱚᱸ ᱱᱚᱝᱠᱟ ᱨᱚᱝ, ᱦᱮᱸ᱾ ᱮᱴᱟᱜ ᱨᱚᱝ ᱵᱟᱭ ᱧᱟᱢᱟ᱾ 100 ᱪᱷᱟᱲᱟ ᱪᱮᱫ ᱜᱮ ᱵᱟᱢ ᱧᱟᱢᱟ᱾ ᱡᱷᱟᱱᱴᱤ ᱫᱚ ᱠᱚᱢ ᱜᱮᱭᱟ ᱥᱟᱵᱚᱱ ᱱᱚᱣᱟ ᱠᱚ᱾ ᱠᱚᱢ ᱜᱮᱭᱟ, ᱟᱫᱚ ᱤᱧ ᱫᱚ ᱚᱠᱟᱢ ᱦᱟᱛᱟᱣᱟ? ᱱᱚᱣᱟ 9 ᱴᱟᱠᱟ ᱠᱟᱛᱮ, ᱟᱨ ᱫᱚᱠᱟᱱ ᱨᱮ ᱛᱤᱱᱟᱹᱜ ᱠᱟᱛᱮ? 10 ᱴᱟᱠᱟ ᱠᱟᱛᱮ ᱠᱚ ᱟᱹᱠᱷᱨᱤᱧ ᱮᱫᱟ᱾ ᱚ, ᱱᱚᱣᱟ 9 ᱴᱟᱠᱟ ᱠᱟᱛᱮ᱾ ᱟᱨ ᱤᱭᱟᱹ 10 ᱴᱟᱠᱟ᱾ ᱤᱭᱟᱹ ᱟᱨ ᱵᱟᱹᱴᱤ ᱰᱟᱭᱱᱟ᱾ ᱢᱟ ᱫᱟᱠᱟ ᱞᱟᱹᱭ ᱢᱮ᱾ ᱫᱟᱠᱟ ᱨᱮᱸᱜᱮᱡ ᱠᱟᱱᱟ᱾ ᱜᱟᱫᱮ ᱵᱟᱡᱟᱣᱱᱟ, 2ᱴᱟ, 2:30 ᱵᱟᱡᱟᱣᱱᱟ, 2:30, 2:30 ᱵᱟᱡᱟᱣᱱᱟ᱾ 1200 ᱱᱚᱣᱟ ᱠᱚ ᱡᱚᱛᱚ ᱛᱮ ᱯᱟᱲᱟᱣᱱᱟ᱾ 1200᱾ 1200 ᱨᱮᱱᱟᱜ᱾ ᱚᱱᱟ ᱡᱚᱛᱚ ᱠᱷᱚᱱ ᱵᱷᱟᱞᱤ ᱯᱨᱚᱯᱷᱤᱴ ᱦᱩᱭᱱᱟ, ᱚᱱᱟ ᱩᱛᱩ᱾ 10 ᱴᱟᱠᱟ ᱨᱮᱱᱟᱜ ᱱᱤᱱᱟᱹᱜ ᱜᱟᱱ ᱩᱛᱩ ᱢᱟᱱᱮᱢ ᱧᱮᱞ ᱫᱟ ᱛᱚ? ᱦᱮᱸ, 10 ᱴᱟᱠᱟ ᱨᱮᱭᱟᱜ ᱫᱚ ᱵᱟᱨ ᱫᱤᱱ ᱦᱩᱭᱩᱜ᱾ ᱛᱟᱞᱟ ᱫᱮ ᱟᱨ ᱟᱞᱮ 20 ᱴᱟᱠᱟ ᱨᱮᱱᱟᱜ ᱞᱮ ᱦᱟᱛᱟᱣ ᱠᱮᱫᱟ ᱢᱤᱫ ᱛᱷᱩᱞᱤ᱾ ᱢᱤᱫ ᱛᱷᱩᱞᱤ, ᱛᱟᱦᱞᱮ ᱯᱚᱴᱚᱞ ᱵᱚᱴᱷᱮ ᱠᱮ᱾ ᱯᱚᱴᱚᱞ ᱟᱨ ᱜᱷᱟᱸᱜᱽᱨᱟ, 20 ᱴᱟᱠᱟ ᱨᱮᱱᱟᱜ ᱢᱤᱫ ᱛᱷᱩᱞᱤ, ᱟᱫᱚ ᱵᱷᱟᱜᱽ ᱠᱮᱫᱟᱞᱤᱧ᱾ ᱛᱤᱱᱟᱹᱜ ᱮᱢ ᱧᱟᱢᱟ? ᱛᱤᱱᱟᱹᱜ ᱮᱢ ᱧᱟᱢᱟ? ᱧᱟᱢ ᱠᱟᱜ ᱜᱮᱭᱟ ᱛᱚ᱾ ᱯᱮᱸᱭᱟᱡᱽ ᱟᱨ ᱥᱤᱸᱜᱟᱲᱟ ᱥᱤᱯᱤ ᱦᱩᱭᱩᱜ ᱠᱟᱱᱟ, ᱱᱚᱜᱼᱚᱭ ᱯᱮ ᱧᱮᱞᱮᱫ ᱜᱮᱭᱟ᱾ ᱛᱚ ᱱᱚᱜᱼᱚᱭ ᱟᱹᱰᱤ ᱠᱷᱟᱛᱨᱟ ᱜᱮ ᱧᱮᱞᱚᱜ ᱠᱟᱱᱟ, ᱥᱮᱨᱚᱠᱚᱢ ᱧᱮᱞᱚᱜ ᱠᱟᱱᱟ᱾ ᱛᱚ ᱱᱚᱜᱼᱚᱭ ᱫᱟᱜ ᱢᱟᱹᱲᱤ ᱡᱚᱢ ᱦᱩᱭᱩᱜᱼᱟ᱾ ᱵᱟᱝ ᱢᱟᱨᱮ ᱛᱟᱠᱚ ᱟᱹᱠᱷᱨᱤᱧ᱾ ᱦᱩᱰᱤ ᱪᱟᱞᱟᱝ ᱥᱟᱦᱟᱱ ᱛᱮᱜᱮ ᱦᱚᱯᱚᱱ ᱦᱩᱭᱩᱜᱼᱟ᱾ ᱱᱮ ᱫᱚᱭ ᱚᱢ ᱫᱩᱨ ᱫᱩᱨᱮᱫᱟ, ᱦᱚᱲ ᱡᱩᱞᱩᱜᱼᱟ, ᱡᱟᱹᱯᱤᱫᱟ᱾ ᱵᱩᱡᱽ᱾ ᱡᱟ ᱡᱩᱞᱩᱜ ᱠᱟᱱᱟ, ᱟᱹᱰᱤ ᱦᱮᱸ, ᱫᱚᱢᱮ ᱫᱚ ᱟᱞᱚᱢ ᱴᱷᱤᱠᱟᱹᱣᱟ᱾ ᱟᱨ ᱫᱚᱢᱮ ᱴᱷᱤᱠᱟᱹᱣ ᱫᱟ, ᱮᱠᱫᱚᱢ ᱢᱤᱫ ᱫᱷᱟᱣ ᱦᱩᱴ ᱦᱩᱴ ᱮ ᱴᱷᱤᱠᱟᱹᱣ ᱫᱟ ᱮᱠᱫᱚᱢ᱾ ᱟᱨ ᱛᱚᱵᱮ ᱫᱚᱢᱮ ᱵᱟᱝ ᱡᱩᱞ ᱮᱱᱟ᱾ ᱟᱪᱚᱜ ᱠᱟᱱᱟ ᱱᱚᱣᱟ ᱜᱩᱨ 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 ᱜᱩᱨ᱾ ᱚᱱᱟ ᱱᱤᱭᱟᱹ ᱫᱚ ᱚᱱᱟ ᱥᱮᱨᱚᱠᱚᱢ ᱡᱩᱞᱩᱜ ᱠᱟᱱᱟ ᱮᱠᱫᱚᱢ᱾ ᱟᱹᱰᱤ ᱫᱩᱜᱩᱨ ᱫᱩᱜᱩᱨ᱾ ᱚᱱᱟ ᱫᱚ ᱡᱚᱠᱷᱚᱱ ᱤᱭᱟᱹ ᱥᱚᱢᱚᱭ ᱤᱭᱟᱹ ᱦᱩᱭᱩᱜᱼᱟ᱾ ᱛᱚ ᱜᱟᱛᱮ ᱠᱚ, ᱛᱮᱦᱮᱧᱟᱜ ᱵᱞᱚᱜ ᱫᱚ ᱛᱚᱵᱮ ᱱᱚᱝᱠᱟ ᱜᱮ ᱛᱟᱦᱮᱸ ᱞᱮᱱ ᱛᱟᱵᱚᱱᱟ᱾ ᱢᱟ ᱛᱚᱵᱮ ᱢᱩᱪᱟᱹᱫ ᱨᱮ ᱟᱨᱚ ᱥᱟᱹᱜᱩᱱ ᱡᱚᱦᱟᱨ ᱡᱚᱛᱚ ᱦᱚᱲ ᱠᱚ᱾ ᱟᱨ ᱢᱟ ᱛᱚᱵᱮ ᱱᱮᱠᱥᱴ ᱵᱞᱚᱜ ᱨᱮᱵᱚᱱ ᱧᱟᱯᱟᱢᱟ᱾